ᱢᱚᱬᱮ ᱡᱚᱲ ᱮᱠᱮᱱ ᱠᱚᱲᱟ ᱟᱨ ᱠᱩᱲᱤ ᱠᱚ ᱦᱩᱭᱱᱟ᱾ ᱠᱚᱲᱟ ᱠᱚᱣᱟᱜ ᱧᱩᱛᱩᱢ ᱞᱤᱴᱟᱹ ᱠᱟᱹᱛᱨᱤ, ᱞᱟᱣ ᱞᱚᱠᱷᱚᱱ, ᱵᱤᱢᱚᱨᱡᱩᱱ, ᱞᱩᱜᱩ ᱯᱩᱥᱩ, ᱨᱚᱛᱚᱱ ᱠᱚᱲᱟ᱾ ᱱᱩᱠᱩ ᱦᱩᱭᱩᱜ ᱠᱟᱱᱟ ᱠᱚ ᱟᱵᱚᱨᱮᱱ ᱢᱚᱬᱮ ᱠᱚ ᱵᱚᱸᱜᱟ ᱠᱟᱱᱟ ᱠᱚ᱾ ᱛᱩᱨᱩᱭ ᱠᱚᱠᱚ ᱦᱩᱭᱩᱜ ᱠᱟᱱᱟ ᱪᱷᱤᱛᱟᱹ, ᱠᱟᱹᱯᱨᱟᱹ, ᱦᱤᱸᱥᱤ, ᱰᱩᱢᱱᱤ, ᱫᱟᱹᱱᱜᱤ, ᱯᱩᱬᱜᱤ᱾ ᱩᱱᱠᱩ ᱨᱮᱱ ᱜᱮ ᱯᱚᱝᱲᱟ ᱟᱵᱚ ᱵᱚᱱ ᱦᱮᱡ ᱟᱠᱟᱱᱟ᱾ ᱟᱵᱚᱣᱟᱜ ᱵᱤᱦᱟᱹ ᱨᱮ, ᱵᱟᱯᱞᱟ ᱨᱮ, ᱟᱵᱚᱣᱟᱜ ᱵᱟᱦᱟ ᱨᱮ, ᱢᱟᱜ ᱢᱚᱬᱮ ᱨᱮ, ᱟᱵᱚ ᱢᱚᱬᱮ ᱠᱚ ᱛᱩᱨᱩᱭ ᱠᱚᱣᱟᱜ ᱫᱚ ᱫᱤᱥᱚᱢ ᱵᱚᱸᱜᱟ ᱥᱚᱸᱜᱮ ᱠᱷᱚᱸᱰ ᱢᱮᱱᱟᱜ ᱛᱟᱠᱚᱣᱟ᱾ ᱚᱱᱟ ᱛᱮᱜᱮ ᱟᱵᱚ ᱫᱚ ᱵᱚᱸᱜᱟ ᱦᱚᱯᱚᱱ ᱠᱟᱱᱟ ᱵᱚᱱ᱾ ᱵᱟᱦᱟ ᱥᱮᱨᱮᱧ ᱨᱮ ᱢᱮᱱᱟᱜᱼᱟ, ᱢᱚᱬᱮ ᱠᱚᱫᱚ ᱢᱚᱬᱮ ᱵᱚᱭᱦᱟ, ᱡᱟ ᱜᱚᱸᱥᱟᱭ ᱛᱩᱨᱩᱭ ᱠᱚᱫᱚ ᱛᱩᱨᱩᱭ ᱵᱚᱭᱦᱟ᱾ ᱛᱤ ᱨᱮᱠᱚ ᱫᱩᱲᱩᱵ ᱟᱠᱟᱱ ᱢᱚᱬᱮ ᱠᱚᱫᱚ, ᱛᱤ ᱨᱮᱠᱚ ᱥᱤᱫᱩᱵ ᱟᱠᱟᱱ ᱛᱩᱨᱩᱭ ᱠᱚᱫᱚ, ᱛᱤ ᱨᱮᱠᱚ ᱫᱚᱲᱚᱢ ᱟᱠᱟᱫ ᱠᱩᱞᱤ ᱯᱟᱹᱣᱨᱟᱹ, ᱛᱤ ᱨᱮᱠᱚ ᱥᱤᱫᱩᱵ ᱟᱠᱟᱫ ᱰᱟᱦᱟᱨ ᱡᱤᱨᱟᱹ᱾ ᱵᱟᱵᱟᱭ ᱢᱮᱱ ᱠᱟᱫᱟ, ᱠᱟᱨᱟᱢ ᱜᱩᱨᱩ ᱵᱟᱵᱟᱭ ᱢᱮᱱ ᱠᱟᱫᱟ, ᱡᱚᱛᱷᱟᱛ ᱠᱟᱛᱷᱟ᱾ ᱵᱚᱸᱜᱟ ᱦᱚᱯᱚᱱ ᱫᱚ ᱱᱮᱢᱟᱪᱟᱨ ᱛᱮᱠᱚ ᱦᱤᱡᱩᱜᱼᱟ, ᱟᱭᱳ ᱵᱟᱵᱟ ᱯᱟᱯ ᱠᱷᱚᱸᱰᱚᱱ ᱛᱟᱞᱟ ᱛᱮᱠᱚ ᱦᱤᱡᱩᱜᱼᱟ᱾ ᱨᱮᱭᱟᱲ ᱠᱟᱸᱰᱟ ᱠᱤᱛᱟᱹ ᱠᱟᱹᱰᱷᱩᱢ, ᱱᱚᱣᱟ ᱫᱚ ᱜᱚᱜᱚ ᱠᱚᱣᱟᱜ ᱯᱟᱹᱨᱤᱥ ᱠᱟᱱᱟ᱾ ᱠᱚᱲᱟ ᱠᱚᱣᱟᱜ ᱪᱮᱫ ᱯᱟᱹᱨᱤᱥ ᱠᱟᱱᱟ? ᱠᱚᱪᱮ ᱠᱟᱬᱵᱟ ᱦᱮᱸᱥᱮᱞ ᱯᱟᱭᱲᱟ᱾ ᱢᱮᱱᱟᱜ ᱢᱚᱬᱮ ᱠᱚ ᱛᱩᱨᱩᱭ ᱠᱚ ᱦᱚᱨᱟᱭ ᱰᱟᱦᱟᱨᱟᱭ ᱦᱚᱨ ᱰᱟᱦᱟᱨᱟᱭ᱾ ᱢᱟᱨᱟᱝ ᱵᱩᱨᱩ ᱡᱟᱦᱮᱨ ᱮᱨᱟ ᱥᱟᱹᱨᱟᱭ ᱥᱟᱹᱜᱩᱱᱟᱭ ᱥᱟᱹᱨ ᱥᱟᱹᱜᱩᱱᱟᱭ᱾ ᱟᱹᱛᱩ ᱢᱟᱹᱡᱷᱤ ᱫᱤᱥᱚᱢ ᱵᱟᱵᱟ ᱥᱳᱭᱟᱭ ᱵᱩᱞᱟᱹᱣᱟᱭ ᱥᱳᱭ ᱵᱩᱞᱟᱹᱣᱟᱭ᱾ ᱵᱟᱯᱞᱟ᱾ ᱵᱟᱵᱟ ᱦᱩᱭᱩᱜ ᱨᱮᱱᱟᱜ ᱯᱟᱞᱟ ᱜᱮ ᱵᱟᱯᱞᱟ᱾ ᱟᱫᱚ ᱱᱚᱜᱼᱚᱭ ᱢᱟᱹᱱᱢᱤ ᱠᱚ ᱯᱳᱭᱞᱳ ᱠᱚ ᱦᱩᱭᱱᱟ, ᱱᱩᱠᱩ ᱨᱮᱱ ᱢᱚᱬᱮ ᱡᱚᱲ ᱮᱠᱮᱱ ᱠᱚᱲᱟ ᱟᱨ ᱠᱩᱲᱤ ᱠᱚ ᱦᱩᱭᱱᱟ᱾ ᱠᱚᱲᱟ ᱠᱚᱣᱟᱜ ᱧᱩᱛᱩᱢ ᱞᱤᱴᱟᱹ ᱠᱟᱹᱛᱨᱤ, ᱞᱟᱣ ᱞᱚᱠᱷᱚᱱ, ᱵᱤᱢᱚᱨᱡᱩᱱ, ᱞᱩᱜᱩ ᱯᱩᱥᱩ, ᱨᱚᱛᱚᱱ ᱠᱚᱲᱟ᱾ ᱱᱩᱠᱩ ᱦᱩᱭᱩᱜ ᱠᱟᱱᱟ ᱠᱚ ᱟᱵᱚᱨᱮᱱ ᱢᱚᱬᱮ ᱠᱚ ᱵᱚᱸᱜᱟ ᱠᱟᱱᱟ ᱠᱚ᱾ ᱛᱩᱨᱩᱭ ᱠᱚᱠᱚ ᱦᱩᱭᱩᱜ ᱠᱟᱱᱟ ᱪᱷᱤᱛᱟᱹ, ᱠᱟᱹᱯᱨᱟᱹ, ᱦᱤᱸᱥᱤ, ᱰᱩᱢᱱᱤ, ᱫᱟᱹᱱᱜᱤ, ᱯᱩᱬᱜᱤ᱾ ᱛᱩᱨᱩᱭ ᱠᱚ ᱠᱟᱱᱟ ᱠᱚ᱾ ᱱᱩᱠᱩ ᱢᱚᱬᱮ ᱠᱚ ᱟᱨ ᱛᱩᱨᱩᱭ ᱠᱚ ᱞᱤᱴᱟᱹ ᱥᱚᱸᱜᱮ ᱠᱚ ᱫᱩᱲᱩᱵ ᱛᱤᱸᱜᱩ ᱞᱮᱱᱠᱷᱟᱱ ᱠᱷᱟᱹᱛᱤᱨ ᱛᱮ ᱞᱤᱴᱟᱹ ᱥᱮ ᱟᱡ ᱫᱟᱹᱭ ᱨᱮᱱ ᱥᱮ ᱫᱷᱚᱨᱚᱢ ᱨᱮᱱ ᱜᱚᱲᱚᱢ ᱯᱟᱴᱟ ᱨᱮᱱ ᱦᱚᱲ ᱠᱟᱱ ᱠᱚ ᱠᱷᱟᱹᱛᱤᱨ ᱛᱮ ᱱᱩᱠᱩ ᱫᱚ ᱢᱟᱱᱣᱟ ᱦᱩᱭ ᱠᱟᱛᱮ ᱨᱮᱦᱚᱸ, ᱟᱵᱚᱨᱮᱱ ᱯᱤᱞᱪᱩ ᱦᱟᱲᱟᱢ ᱨᱮᱱ ᱯᱳᱭᱞᱳ ᱦᱚᱯᱚᱱ ᱦᱩᱭ ᱠᱟᱛᱮ ᱨᱮᱦᱚᱸ ᱱᱩᱠᱩ ᱫᱚ ᱫᱮᱵᱟᱞᱳᱠ ᱠᱟᱱ ᱜᱮᱭᱟ ᱠᱚ, ᱵᱚᱸᱜᱟ ᱠᱟᱱ ᱜᱮᱭᱟ ᱠᱚ᱾ ᱩᱱᱠᱩ ᱨᱮᱱ ᱜᱮ ᱯᱚᱝᱲᱟ ᱟᱵᱚ ᱵᱚᱱ ᱦᱮᱡ ᱟᱠᱟᱱᱟ᱾ ᱟᱵᱚᱣᱟᱜ ᱱᱚᱣᱟ ᱯᱟᱹᱨᱤᱥ ᱟᱨᱚ ᱦᱟᱹᱴᱤᱧ ᱥᱮᱱ ᱟᱠᱟᱱᱟ᱾ ᱚᱱᱟᱛᱮ ᱟᱵᱚ ᱵᱚᱸᱜᱟ ᱠᱚᱣᱟᱜ ᱛᱟᱞᱟᱨᱮ, ᱟᱵᱚᱣᱟᱜ ᱵᱤᱦᱟᱹ ᱨᱮ, ᱵᱟᱯᱞᱟ ᱨᱮ, ᱟᱵᱚᱣᱟᱜ ᱵᱟᱦᱟ ᱨᱮ, ᱢᱟᱜ ᱢᱚᱬᱮ ᱨᱮ, ᱟᱵᱚ ᱢᱚᱬᱮ ᱠᱚ ᱛᱩᱨᱩᱭ ᱠᱚᱣᱟᱜ ᱫᱚ ᱫᱤᱥᱚᱢ ᱵᱚᱸᱜᱟ ᱥᱚᱸᱜᱮ ᱠᱷᱚᱸᱰ ᱢᱮᱱᱟᱜ ᱛᱟᱠᱚᱣᱟ᱾ ᱚᱱᱟ ᱛᱮᱜᱮ ᱟᱵᱚ ᱫᱚ ᱵᱚᱸᱜᱟ ᱦᱚᱯᱚᱱ ᱠᱟᱱᱟ ᱵᱚᱱ᱾ ᱢᱚᱬᱮ ᱠᱚ ᱛᱩᱨᱩᱭ ᱠᱚᱣᱟᱜ ᱡᱟᱦᱟᱸ ᱵᱷᱮᱫ ᱠᱟᱛᱷᱟ ᱨᱮ ᱵᱟᱦᱟ ᱥᱮᱨᱮᱧ ᱨᱮ ᱢᱮᱱᱟᱜᱼᱟ, ᱢᱚᱬᱮ ᱠᱚᱫᱚ ᱢᱚᱬᱮ ᱵᱚᱭᱦᱟ, ᱡᱟ ᱜᱚᱸᱥᱟᱭ ᱛᱩᱨᱩᱭ ᱠᱚᱫᱚ ᱛᱩᱨᱩᱭ ᱵᱚᱭᱦᱟ, ᱛᱤ ᱨᱮᱠᱚ ᱫᱩᱲᱩᱵ ᱟᱠᱟᱱ ᱢᱚᱬᱮ ᱠᱚᱫᱚ, ᱛᱤ ᱨᱮᱠᱚ ᱥᱤᱫᱩᱵ ᱟᱠᱟᱱ ᱛᱩᱨᱩᱭ ᱠᱚᱫᱚ, ᱛᱤ ᱨᱮᱠᱚ ᱫᱚᱲᱚᱢ ᱟᱠᱟᱫ ᱠᱷᱩᱞᱤ ᱯᱟᱹᱣᱨᱟᱹ, ᱛᱤ ᱨᱮᱠᱚ ᱥᱤᱫᱩᱵ ᱟᱠᱟᱫ ᱰᱟᱦᱟᱨ ᱡᱤᱨᱟᱹ᱾ ᱠᱷᱩᱞᱤ ᱯᱟᱹᱣᱨᱟᱹ ᱫᱚ ᱯᱟᱹᱣᱨᱟᱹ ᱫᱚ ᱵᱟᱝ ᱠᱟᱱᱟ, ᱟᱨ ᱰᱟᱦᱟᱨ ᱡᱤᱨᱟᱹ ᱫᱚ ᱡᱤᱨᱟᱹ ᱫᱚ ᱵᱟᱝ ᱠᱟᱱᱟ᱾ ᱠᱷᱩᱞᱤ ᱯᱟᱹᱣᱨᱟᱹ ᱫᱚ ᱥᱟᱹᱜᱩᱱ ᱥᱩᱯᱟᱹᱲᱤ ᱨᱮᱱᱟᱜ ᱫᱟᱜ ᱠᱟᱱᱟ, ᱟᱨ ᱰᱟᱦᱟᱨ ᱡᱤᱨᱟᱹ ᱫᱚ ᱢᱮᱛᱷᱤ ᱠᱟᱱᱟ᱾ ᱛᱟᱦᱞᱮ ᱚᱱᱟ ᱩᱱᱠᱩ ᱢᱚᱬᱮ ᱠᱚᱫᱚ ᱩᱱᱠᱩ ᱢᱮᱱᱟᱜ, ᱱᱩᱠᱩ ᱢᱚᱬᱮ ᱠᱚ ᱡᱟᱦᱟᱸᱭ ᱢᱮᱱᱟᱜ ᱠᱚᱫᱚ ᱫᱮᱦᱚ ᱛᱚᱛᱛᱚ ᱨᱮ, ᱟᱵᱚ ᱡᱤᱣᱤ ᱨᱮᱱᱟᱜ ᱟᱨᱟᱫᱷᱚᱱ ᱨᱮ ᱱᱩᱠᱩ ᱵᱚᱱ ᱟᱨᱟᱫᱷᱚᱱ ᱟᱠᱚᱣᱟ᱾ ᱱᱩᱠᱩ ᱪᱤᱞᱤ ᱠᱟᱱᱟ ᱠᱚ? ᱟᱵᱚ ᱦᱚᱲᱢᱚ ᱨᱮ ᱯᱚᱧᱪᱚ ᱤᱱᱫᱨᱤᱭᱚ, ᱥᱚᱲᱚ ᱨᱤᱯᱩ ᱢᱮᱱᱟᱜ ᱠᱚᱣᱟ᱾ ᱱᱚᱰᱮ ᱦᱤᱸᱥᱤᱫ ᱦᱤᱸᱥᱤᱫ, ᱱᱚᱰᱮ ᱞᱩᱜᱩ ᱵᱩᱨᱩ ᱜᱷᱟᱱᱴᱟ ᱵᱟᱲᱮ ᱢᱮᱱᱟᱜᱼᱟ᱾ ᱦᱤᱸᱥᱤᱫ ᱦᱤᱸᱥᱤᱫ ᱦᱚᱭ ᱛᱟᱠᱮᱨᱚᱜ ᱠᱟᱱᱟ, ᱦᱟᱞᱟ ᱦᱚᱭ ᱛᱟᱠᱮᱨᱚᱜ ᱠᱟᱱᱛᱮ ᱢᱟᱹᱱᱢᱤ ᱡᱤᱭᱚᱱ ᱢᱮᱱᱟᱜ ᱵᱚᱱᱟ᱾ ᱟᱵᱚ ᱢᱟᱱᱮ ᱢᱮᱫ, ᱢᱩ, ᱞᱩᱛᱩᱨ, ᱟᱞᱟᱝ, ᱦᱟᱨᱛᱟ, ᱢᱚᱬᱮ ᱜᱚᱴᱟᱝ ᱛᱮ ᱥᱤᱥᱤᱨ ᱡᱮ ᱵᱩᱡᱩᱜᱼᱟ ᱦᱚᱲᱢᱚ ᱨᱮ ᱢᱮᱱᱟᱜᱼᱟ᱾ ᱛᱩᱨᱩᱭ ᱠᱚ ᱦᱩᱭᱩᱜ ᱠᱟᱱᱟ ᱠᱚ ᱞᱳᱵᱷ, ᱠᱟᱢ, ᱠᱨᱳᱫᱷ, ᱢᱳᱦᱚ, ᱢᱟᱫ, ᱢᱟৎᱥᱚᱨᱡᱚ, ᱦᱤᱸᱥᱟᱹ, ᱨᱤᱥᱟᱹ, ᱥᱮ ᱱᱚᱜᱼᱚᱭ ᱱᱚᱝᱠᱟᱱᱟᱜ ᱵᱟᱹᱲᱤᱡ ᱚᱨᱥᱚᱝ ᱛᱩᱨᱩᱭ ᱠᱚ ᱦᱚᱲᱢᱚ ᱨᱮ ᱚᱵᱚᱥᱛᱷᱟᱱ ᱫᱟᱭ᱾ ᱟᱵᱚ ᱛᱩᱨᱩᱭ ᱠᱚ ᱫᱚᱢᱚᱱ ᱠᱟᱛᱮ ᱯᱚᱧᱪᱚ ᱤᱱᱫᱨᱤᱭᱚ ᱛᱚᱵᱮ ᱴᱷᱟᱹᱠᱩᱨᱮ ᱵᱩᱡᱽ ᱫᱟᱲᱮᱭᱟᱭᱟ᱾ ᱦᱤᱸᱥᱟᱹ ᱨᱤᱥᱟᱹ ᱯᱟᱯ ᱡᱩᱫᱤ ᱡᱤᱣᱤ ᱠᱷᱚᱱᱟᱜ ᱵᱟᱝ ᱚᱪᱚᱜ ᱞᱮᱱᱟ, ᱴᱷᱟᱹᱠᱩᱨᱟᱜ ᱚᱱᱩᱵᱷᱩᱛᱤ ᱢᱟᱹᱱᱢᱤᱭᱟᱜ ᱡᱤᱣᱤ ᱨᱮ ᱵᱟᱝ ᱛᱟᱠᱮᱨᱚᱜᱼᱟ᱾ ᱟᱵᱚ ᱛᱟᱞᱟᱨᱮ ᱡᱟᱦᱟᱸ ᱡᱤᱣᱤ ᱢᱮᱱᱟᱭ ᱫᱚ, ᱡᱟᱦᱟᱸ ᱚᱝ ᱛᱮ ᱦᱟᱸᱥ ᱦᱟᱸᱥᱤᱞ ᱨᱮ ᱴᱷᱟᱹᱠᱩᱨᱮ ᱨᱚᱦᱚᱭ ᱟᱠᱟᱫ ᱫᱚ, ᱩᱱᱤ ᱠᱷᱚᱱᱟᱜ ᱯᱤᱞᱪᱩ ᱦᱟᱲᱟᱢ ᱯᱤᱞᱪᱩ ᱵᱩᱲᱦᱤ, ᱩᱱᱤ ᱠᱷᱚᱱᱟᱜ ᱯᱤᱞᱪᱩ ᱨᱮᱱ ᱦᱚᱯᱚᱱ ᱠᱚ ᱢᱚᱬᱮ ᱠᱚᱲᱟ ᱛᱩᱨᱩᱭ ᱠᱩᱲᱤ, ᱱᱩᱠᱩ ᱛᱟᱞᱟᱛᱮ ᱟᱵᱚ ᱴᱷᱮᱱ ᱟᱹᱛᱤᱧ ᱦᱮᱡ ᱟᱠᱟᱱ ᱛᱮ ᱱᱩᱭ ᱟᱵᱚ ᱛᱟᱞᱟ ᱡᱟᱦᱟᱸᱭ ᱡᱤᱣᱤ ᱢᱮᱱᱟᱭ ᱫᱚ, ᱱᱩᱭ ᱜᱮ ᱴᱷᱟᱹᱠᱩᱨ ᱠᱟᱱᱟᱭ᱾ ᱚᱱᱟᱛᱮ ᱟᱵᱚ ᱛᱤᱱᱟᱹᱜ ᱟᱨᱟᱫᱷᱚᱱ, ᱡᱟ ᱥᱮᱨᱮᱧ ᱫᱩᱨᱟᱹᱝ ᱡᱚᱛᱚ ᱢᱮᱱᱟᱜ, ᱩᱱᱤ ᱚᱱᱟ ᱡᱤᱣᱤ ᱠᱮᱱᱫᱨᱚ ᱠᱟᱛᱮ ᱢᱮᱱᱟᱜᱼᱟ, ᱡᱟᱛᱮ ᱱᱚᱣᱟ ᱢᱚᱡᱽ ᱡᱤᱣᱤ ᱱᱟᱭ ᱨᱮ ᱱᱟᱯᱟᱭ ᱨᱮ ᱵᱷᱟᱹᱜᱤ ᱛᱟᱦᱮᱱ᱾ ᱛᱟᱭ ᱱᱩᱠᱩ ᱜᱤᱫᱽᱨᱟᱹ ᱠᱚ ᱦᱟᱨᱟᱭᱮᱱᱟ ᱠᱚ, ᱵᱩᱨᱩᱭᱮᱱᱟ ᱠᱚ, ᱱᱩᱠᱩ ᱟᱫ ᱠᱮᱫ ᱠᱚᱣᱟ ᱠᱤᱱ᱾ ᱚᱱᱮ ᱦᱟᱺᱰᱤ ᱧᱩᱭ ᱯᱟᱹᱨᱠᱟᱹᱣ ᱞᱮᱫ ᱠᱤᱱᱟ, ᱠᱟᱹᱭᱡᱟᱹᱭᱮᱱᱟ ᱠᱤᱱ᱾ ᱵᱩᱰᱷᱤ ᱨᱟᱹᱜᱤ ᱠᱟᱛᱮ ᱠᱩᱲᱤ ᱠᱚ ᱥᱩᱲᱩᱠᱩᱡ ᱵᱤᱨ ᱛᱮ ᱤᱫᱤ ᱠᱮᱫ ᱠᱚᱣᱟᱭ᱾ ᱦᱟᱲᱟᱢ ᱦᱚᱲ ᱨᱟᱹᱜᱤ ᱠᱟᱛᱮ ᱦᱤᱦᱤᱲᱤ ᱯᱤᱯᱤᱲᱤ ᱠᱤᱱ ᱫᱟᱹᱲ ᱵᱟᱹᱜᱤᱭᱟᱫᱟ᱾ ᱠᱷᱟᱱᱰᱮᱨᱟ ᱵᱤᱨ ᱛᱮ ᱤᱫᱤ ᱠᱮᱫ ᱠᱚᱣᱟᱭ᱾ ᱵᱩᱰᱷᱤ ᱢᱮᱱ ᱠᱮᱫᱟ, ᱵᱟᱲᱟᱭ ᱦᱟᱱᱛᱮ ᱥᱮᱱ ᱟᱠᱟᱱᱟ, "ᱮ ᱱᱟᱹᱭ ᱢᱟᱹᱭ ᱠᱚ, ᱦᱟᱱᱟ ᱠᱷᱟᱱᱰᱮᱨᱟ ᱵᱤᱨ ᱥᱮᱫ ᱟᱲᱟᱜ ᱥᱟᱠᱟᱢ ᱦᱮᱡ ᱟᱞᱚᱯᱮ ᱪᱟᱞᱟᱜ ᱛᱟᱵᱚᱱᱟ᱾" ᱟᱵᱟᱨ ᱦᱟᱲᱟᱢ ᱦᱚᱸᱭ ᱢᱮᱛᱟᱫ ᱠᱚᱣᱟ, "ᱦᱟᱱᱟ ᱥᱩᱲᱩᱠᱩᱡ ᱵᱤᱨ ᱥᱮᱫ ᱟᱞᱚᱯᱮ ᱪᱟᱞᱟᱜᱼᱟ, ᱚᱱᱛᱮ ᱞᱚᱭᱚᱢ ᱡᱮᱞᱚ ᱡᱷᱟᱢᱯᱟ ᱡᱮᱞᱚ ᱢᱮᱱᱟᱜ ᱠᱚᱣᱟ, ᱦᱟᱞᱚ ᱯᱮ ᱠᱮᱯᱮᱭᱟ ᱠᱚ᱾" ᱛᱟᱨ ᱩᱱᱠᱤᱱ ᱵᱟᱠᱚ ᱦᱟᱨᱟᱭᱮᱱᱟ ᱠᱚ, ᱡᱷᱟᱢᱟᱴ ᱮᱱᱟ ᱠᱚ᱾ ᱥᱮᱨᱢᱟᱯᱩᱨᱤ ᱨᱮ ᱴᱷᱟᱹᱠᱩᱨ ᱴᱷᱮᱱ ᱞᱤᱴᱟᱹᱭ ᱥᱮᱱ ᱮᱱᱟ, ᱢᱮᱱ ᱠᱮᱫᱟᱭ, "ᱮ ᱜᱚᱸᱥᱟᱭ, ᱱᱩᱠᱩ ᱟᱢ ᱯᱳᱭᱞᱳ ᱡᱤᱣᱤ ᱨᱮᱱ ᱴᱷᱟᱹᱠᱩᱨ ᱱᱩᱠᱩ ᱚᱨᱥᱚᱝ ᱢᱟᱹᱱᱢᱤ ᱨᱮ ᱯᱟᱨᱪᱟᱣ ᱟᱠᱟᱱ ᱫᱚ, ᱱᱩᱠᱩ ᱠᱚ ᱦᱟᱨᱟ ᱟᱠᱟᱱᱟ᱾ ᱱᱩᱠᱩ ᱪᱤᱠᱟᱹ ᱛᱮᱞᱟᱝ ᱟᱯᱟᱴ ᱠᱚᱣᱟ, ᱪᱤᱠᱟᱹ ᱛᱮᱞᱟᱝ ᱜᱟᱯᱟᱱ ᱠᱚᱣᱟ? ᱟᱫ ᱢᱟᱭ ᱟᱫ ᱟᱠᱟᱫ ᱠᱚ, ᱪᱤᱠᱟᱹ ᱛᱮᱠᱚ ᱜᱟᱯᱟᱱᱚᱜᱼᱟ?" ᱛᱚ ᱢᱤᱫᱴᱟᱝ ᱡᱤᱭᱟᱹᱞ ᱦᱚᱯᱚᱱ, ᱢᱟᱱᱮ ᱦᱚᱨᱤᱱ ᱦᱚᱯᱚᱱ, ᱯᱟᱹᱴᱷᱤ ᱦᱚᱨᱤᱱ, ᱩᱱᱤ ᱠᱩᱞ ᱠᱮᱫᱮᱭᱟ ᱢᱚᱬᱮ ᱠᱚ ᱴᱷᱮᱱ, ᱩᱱᱤ ᱛᱮᱨᱟᱝ ᱠᱮᱫᱮᱭᱟ ᱠᱚ᱾ ᱱᱩᱭ ᱚᱸᱰᱮ ᱠᱷᱚᱱ ᱫᱟᱹᱲ ᱠᱟᱛᱮ ᱮᱠᱫᱚᱢ ᱟᱹᱪᱩᱨ ᱟᱹᱪᱩᱨ ᱛᱮ ᱥᱩᱲᱩᱠᱩᱡ ᱵᱤᱨ ᱛᱮ ᱪᱟᱞᱟᱣ ᱮᱱᱟ᱾ ᱵᱤᱨ ᱨᱮ ᱱᱩᱠᱩ ᱢᱚᱬᱮ ᱠᱚ ᱱᱩᱱᱟᱹᱜ ᱠᱚ ᱡᱷᱟᱢᱟᱴ ᱟᱠᱟᱱᱟ ᱠᱚ, ᱛᱟᱠᱚᱛ ᱟᱠᱟᱱᱟ ᱠᱚ, ᱠᱩᱞ ᱠᱚ, ᱛᱟᱹᱨᱩᱵ ᱠᱚ, ᱵᱤᱨ ᱠᱟᱰᱟ ᱠᱚ, ᱥᱮᱞ ᱠᱚ, ᱡᱚᱛᱚᱢ ᱠᱚ ᱵᱚᱛᱚᱨ ᱪᱟᱵᱟ ᱦᱚᱪᱚ ᱟᱠᱟᱫ ᱠᱚᱣᱟ᱾ ᱠᱩᱲᱤ ᱠᱚ ᱚᱱᱠᱟ ᱠᱚ ᱮᱫᱮᱞ ᱠᱟᱯᱟᱴ ᱠᱚ ᱡᱷᱟᱢᱟᱴ ᱟᱠᱟᱱᱟ᱾ ᱩᱱᱟᱹᱜ ᱫᱟᱲᱮ ᱱᱩᱠᱩ ᱴᱷᱮᱱ ᱢᱮᱱᱟᱜᱼᱟ᱾ ᱚᱱᱮ ᱯᱤᱞᱪᱩ ᱦᱟᱲᱟᱢ ᱟᱜ ᱥᱟᱨᱮ ᱵᱮᱱᱟᱣ ᱟᱠᱟᱫ ᱠᱚᱣᱟ, ᱮᱠᱫᱚᱢ ᱱᱩᱠᱩ ᱠᱚ ᱵᱟᱠᱚ ᱫᱟᱲᱮᱭᱟᱜᱼᱟ᱾ ᱛᱟᱦᱞᱮ ᱚᱱᱟ ᱡᱚᱠᱷᱚᱱ ᱛᱩᱧ ᱠᱮᱫᱮᱭᱟ ᱠᱚ ᱟᱨ ᱥᱮᱨᱢᱟᱯᱩᱨᱤ ᱠᱷᱚᱱ ᱱᱩᱭ ᱴᱷᱟᱹᱠᱩᱨ ᱢᱩᱡ ᱨᱩᱯ ᱨᱮ ᱫᱮᱵᱟᱞᱳᱠ ᱠᱚ ᱢᱮᱛᱟᱫ ᱠᱚᱣᱟ, "ᱟᱯᱮ ᱚᱱᱟ ᱢᱟᱭᱟᱢ ᱢᱟᱭᱟᱢ ᱛᱮ ᱛᱤᱨᱭᱟᱹᱜ ᱛᱟᱵᱚᱱ ᱯᱮ, ᱡᱟᱛᱮ ᱩᱱᱤ ᱵᱟᱠᱚ ᱟᱫᱮ᱾" ᱛᱟᱦᱞᱮ ᱩᱱᱤ ᱛᱮᱨᱟᱝ ᱠᱮᱫᱮ ᱠᱚ, ᱟᱹᱪᱩᱨ ᱛᱮ ᱥᱩᱲᱩᱠᱩᱡ ᱵᱤᱨ ᱴᱷᱮᱱ ᱪᱟᱞᱟᱣ ᱮᱱᱟ, ᱵᱟᱪᱚᱠ ᱠᱚ ᱦᱤᱲᱤᱧ ᱠᱮᱫᱟ᱾ ᱛᱟᱦᱞᱮ ᱩᱱᱠᱩ ᱪᱟᱯᱟᱠᱤᱭᱟᱹ ᱵᱟᱲᱮ ᱵᱩᱴᱟᱹ ᱨᱮ ᱩᱱᱠᱩ ᱛᱩᱨᱩᱭ ᱠᱚ ᱠᱩᱲᱤ ᱠᱚ, ᱦᱩᱰᱤᱧᱤᱡ ᱫᱚ ᱦᱚᱯᱚᱱ ᱜᱮᱭᱟᱭ, ᱡᱟᱦᱟᱸᱭ ᱯᱩᱸᱰ ᱜᱮ ᱠᱟᱱ ᱫᱚᱭ, ᱱᱟᱵᱟᱞᱤᱠᱟ, ᱩᱱᱤ ᱫᱚ ᱮᱥᱠᱟᱨᱮ ᱠᱳᱞ ᱟᱠᱟᱫᱮᱭᱟ ᱴᱷᱟᱹᱠᱩᱨ᱾ ᱱᱩᱭ ᱫᱚ ᱥᱚᱸᱜᱮ ᱨᱮ ᱱᱩᱠᱩ ᱡᱷᱟᱹᱞᱮᱜ ᱠᱟᱱᱟ ᱠᱚ, ᱟᱨ ᱥᱟᱹᱞ ᱛᱮᱠᱚ ᱱᱩᱠᱩ ᱞᱟᱜᱟ ᱟᱠᱟᱫ ᱠᱚ ᱠᱷᱟᱱ ᱠᱚ, ᱥᱟᱹᱞ ᱦᱚᱸ ᱫᱚᱢᱮ ᱠᱚ ᱫᱟᱹᱲ ᱟᱠᱟᱫᱟ ᱵᱚᱛᱚᱨ ᱛᱮ᱾ ᱥᱟᱹᱞ ᱢᱟᱱᱮ ᱵᱤᱨ ᱠᱟᱰᱟ ᱠᱟᱱᱟ ᱠᱚ᱾ ᱟᱨ ᱩᱱᱤ ᱡᱤᱭᱟᱹᱞ ᱦᱚᱯᱚᱱ ᱦᱚᱸᱭ ᱫᱟᱹᱲ ᱟᱠᱟᱫᱟ᱾ ᱟᱨ ᱢᱩᱡ ᱠᱚᱦᱚᱸ ᱠᱚ ᱛᱚᱸᱜᱮ ᱛᱚᱸᱜᱮ ᱠᱚ ᱚᱱᱟ ᱪᱟᱸᱯᱟᱠᱤᱭᱟᱹ ᱵᱟᱲᱮ ᱞᱟᱛᱟᱨ ᱛᱮᱠᱚ ᱥᱮᱱ ᱟᱠᱟᱱᱟ᱾ ᱟᱫᱚ ᱩᱱᱠᱩ ᱠᱚᱲᱟ ᱠᱚ ᱥᱮᱱ ᱠᱟᱛᱮ ᱠᱚ ᱟᱴᱚᱠ ᱮᱱᱟ ᱠᱚ᱾ ᱩᱱᱤ ᱠᱩᱲᱤ ᱠᱚᱠᱚ ᱥᱮᱨᱮᱧ ᱮᱫᱟ ᱠᱚ᱾ ᱪᱮᱫ ᱠᱚ ᱥᱮᱨᱮᱧ ᱮᱫᱟ? ᱵᱟᱯᱞᱟ ᱨᱮᱱᱟᱜ ᱠᱟᱹᱢᱤ ᱥᱟᱵᱚᱜ ᱠᱟᱱ ᱛᱟᱵᱚᱱᱟ, ᱧᱮᱞ ᱛᱟᱵᱚᱱ ᱯᱮ᱾ ᱫᱮᱵᱟᱞᱳᱠ ᱠᱷᱚᱱᱟᱜ ᱵᱟᱯᱞᱟ ᱟᱵᱚᱣᱟᱜ ᱮᱦᱚᱵ ᱟᱠᱟᱱᱟ᱾ ᱱᱤᱛᱚᱜ ᱟᱢᱤᱧ ᱜᱤᱫᱽᱨᱟᱹ ᱟᱹᱜᱩ ᱞᱮᱠᱷᱟᱱ ᱫᱚ, ᱮᱱᱟᱝ ᱩᱱᱤ ᱜᱩᱨᱩ ᱵᱟᱵᱟᱭ ᱢᱮᱱ ᱠᱟᱫᱟ, ᱠᱟᱨᱟᱢ ᱜᱩᱨᱩ ᱵᱟᱵᱟᱭ ᱢᱮᱱ ᱠᱟᱫᱟ, ᱡᱚᱛᱷᱟᱛ ᱠᱟᱛᱷᱟ᱾ ᱵᱚᱸᱜᱟ ᱦᱚᱯᱚᱱ ᱫᱚ ᱱᱮᱢᱟᱪᱟᱨ ᱛᱮᱠᱚ ᱦᱤᱡᱩᱜᱼᱟ, ᱟᱭᱳ ᱵᱟᱵᱟ ᱯᱟᱯ ᱠᱷᱚᱸᱰᱚᱱ ᱛᱟᱞᱟ ᱛᱮᱠᱚ ᱦᱤᱡᱩᱜᱼᱟ᱾ ᱟᱵᱚ ᱵᱟᱯᱞᱟ ᱠᱟᱹᱢᱤ ᱮᱦᱚᱵᱚᱜ ᱠᱟᱱᱟ᱾ ᱛᱟᱦᱞᱮ ᱩᱱ ᱥᱟᱹᱞ ᱠᱚ ᱫᱟᱹᱲ ᱠᱟᱫᱟ, ᱚᱱᱟ ᱧᱮᱞᱛᱮ ᱠᱩᱲᱤ ᱠᱚᱠᱚ ᱥᱮᱨᱮᱧ ᱫᱟ, ᱡᱷᱟᱹᱞᱚᱜ ᱠᱟᱱᱟ ᱠᱚ, ᱥᱮᱨᱮᱧ ᱫᱟᱠᱚ, ᱟᱸᱡᱚᱢ ᱛᱟᱵᱚᱱ ᱯᱮ᱾ ᱥᱟᱹᱞ, ᱥᱟᱹᱞ, ᱥᱟᱹᱞ ᱠᱚᱫᱚ ᱠᱚ ᱫᱟᱹᱲ ᱠᱮᱫᱟ ᱫᱟᱹᱭᱱᱟ᱾ ᱥᱟᱹᱞ, ᱥᱟᱹᱞ, ᱥᱟᱹᱞ ᱠᱚᱫᱚ ᱠᱚ ᱫᱟᱹᱲ ᱠᱮᱫᱟ ᱫᱟᱹᱭᱱᱟ᱾ ᱪᱟᱸᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱪᱟᱸᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱡᱚᱦᱟᱨ ᱜᱚᱸᱥᱟᱭ ᱢᱟᱨᱟᱝ ᱵᱩᱨᱩ᱾ ᱛᱟᱦᱞᱮ ᱩᱱᱤ ᱥᱟᱹᱞᱮ ᱯᱟᱨᱚᱢᱮᱱᱟ, ᱥᱟᱹᱞ ᱠᱚ ᱫᱟᱹᱲ ᱠᱮᱫᱟ, ᱡᱤᱭᱟᱹᱞᱮ ᱯᱟᱨᱚᱢᱮᱱᱟ, ᱢᱩᱡ ᱯᱤᱪᱷᱟᱹ ᱠᱟᱛᱮ ᱪᱟᱯᱟᱠᱮ ᱵᱟᱲᱮ ᱵᱩᱴᱟᱹ ᱦᱮᱡ ᱠᱟᱛᱮ ᱠᱚ ᱧᱮᱞᱮᱫ ᱠᱚ ᱡᱮ ᱢᱚᱬᱮ ᱜᱚᱴᱟᱝ ᱡᱷᱟᱢᱟᱴ, ᱟᱹᱰᱤ ᱦᱟᱨᱟ ᱡᱷᱟᱢᱟᱴ, ᱮᱫᱮᱨ ᱠᱟᱯᱟᱴ ᱦᱟᱨᱟ ᱡᱷᱟᱢᱟᱴ ᱟᱠᱟᱱ ᱠᱩᱲᱤ ᱜᱤᱫᱽᱨᱟᱹ ᱡᱷᱟᱹᱞᱮᱜ ᱠᱟᱱᱟ ᱠᱚ ᱟᱨ ᱥᱮᱨᱮᱧ ᱫᱟᱠᱚ᱾ ᱛᱟᱦᱞᱮ ᱩᱱᱠᱩ ᱫᱚ ᱚᱱᱟ ᱡᱤᱭᱟᱹᱞ ᱥᱮ ᱦᱚᱨᱤᱱ ᱦᱤᱲᱤᱧ ᱠᱟᱛᱮ ᱱᱚᱛᱮ ᱢᱮᱫ ᱰᱷᱟᱝ ᱮᱱ ᱛᱟᱠᱚᱣᱟ᱾ ᱦᱟᱨᱟ ᱡᱩᱣᱟᱹᱱ ᱟᱫ ᱠᱟᱱᱟ ᱠᱚ ᱛᱚ, ᱵᱟᱠᱚ ᱵᱟᱲᱟᱭᱟ᱾ ᱛᱟᱦᱞᱮ ᱱᱩᱠᱩ ᱠᱚ ᱢᱮᱱ ᱫᱟᱠᱚ ᱡᱮ ᱱᱩᱠᱩ ᱟᱹᱰᱤ ᱟᱹᱰᱤ ᱡᱷᱟᱢᱟᱴ ᱱᱚᱰᱮ ᱠᱩᱲᱤ ᱜᱤᱫᱽᱨᱟᱹ ᱢᱮᱱᱟᱜ ᱠᱚᱣᱟ, ᱪᱚᱞᱚ ᱵᱚᱱ ᱛᱷᱩᱛᱤ ᱠᱚᱣᱟ᱾ ᱟᱫᱚ ᱛᱷᱩᱛᱤ ᱥᱮᱱ ᱠᱟᱛᱮ ᱢᱟᱨᱟᱝᱤᱡ ᱮ ᱞᱟᱹᱭᱫᱟ, ᱞᱤᱴᱟᱹ ᱠᱟᱹᱛᱨᱤ ᱢᱮᱱᱫᱟ, "ᱮᱭ ᱦᱟᱯᱮᱭᱟ ᱵᱚᱭᱦᱟ ᱠᱚ, ᱯᱟᱪᱮᱫ ᱟᱵᱚ ᱯᱟᱹᱨᱤᱥ ᱠᱟᱱ ᱠᱚ, ᱡᱟᱹᱛ ᱯᱟᱹᱨᱤᱥ ᱵᱚᱱ ᱠᱩᱞᱤ ᱞᱮᱱ ᱜᱮ᱾" ᱛᱟᱦᱞᱮ ᱩᱱᱤ ᱠᱚᱲᱟ ᱠᱚ ᱟᱵᱟᱨ ᱧᱮᱞ ᱯᱮ, ᱛᱤᱱᱟᱹᱜ ᱥᱮᱨᱮᱧ ᱛᱟᱵᱚᱱ, ᱥᱮᱨᱮᱧ ᱛᱮᱜᱮ ᱱᱚᱣᱟ ᱫᱚ ᱟᱵᱚᱣᱟᱜ ᱥᱟᱥᱛᱚᱨ ᱠᱟᱛᱷᱟ ᱜᱟᱜ ᱢᱮᱱᱟᱜ ᱛᱟᱵᱚᱱᱟ᱾ ᱢᱟ ᱚᱨᱚᱝᱚᱜ ᱯᱮ ᱢᱟ, ᱟᱨ ᱠᱟᱹᱡ ᱥᱮᱨᱮᱧᱟᱜ ᱯᱮ᱾ ᱠᱩᱲᱤ ᱠᱚ ᱱᱟᱦᱟ ᱠᱩᱲᱤ ᱠᱚ, ᱟᱯᱮ ᱠᱚᱣᱟᱜ ᱡᱟᱹᱛᱤ ᱯᱟᱹᱨᱥᱤ ᱪᱮᱫ ᱛᱟᱯᱮ ᱱᱟᱦᱟ ᱠᱩᱲᱤ ᱠᱚ? ᱱᱟᱞᱮ ᱠᱚᱣᱟᱜ ᱡᱟᱹᱛᱤ ᱯᱟᱹᱨᱥᱤ ᱵᱟᱲᱟᱭ ᱯᱮ ᱱᱟ ᱠᱚᱲᱟ ᱠᱚ, ᱠᱚᱪᱮ ᱠᱟᱲᱟ ᱵᱟ ᱦᱮᱸᱥᱮᱞ ᱯᱟ ᱮᱲᱟ᱾ ᱠᱩᱲᱤ ᱠᱚ ᱱᱟᱦᱟ ᱠᱩᱲᱤ ᱠᱚ, ᱟᱯᱮ ᱠᱚᱣᱟᱜ ᱡᱟᱹᱛᱤ ᱯᱟᱹᱨᱥᱤ ᱪᱮᱫ ᱛᱟᱯᱮ ᱱᱟᱦᱟ ᱠᱩᱲᱤ ᱠᱚ? ᱟᱞᱮ ᱠᱚᱣᱟᱜ ᱡᱟᱹᱛᱤ ᱯᱟᱹᱨᱥᱤ ᱵᱟᱲᱟᱭ ᱯᱮ ᱱᱟ ᱠᱚ, ᱟᱨ ᱠᱟᱸᱰᱟ ᱠᱤᱛᱟᱹ ᱠᱟᱹᱰᱷᱩᱢ᱾ ᱟᱞᱮ ᱠᱚᱣᱟᱜ ᱡᱟᱹᱛᱤ ᱯᱟᱹᱨᱥᱤ ᱵᱟᱲᱟᱭ ᱯᱮ ᱡᱟ ᱠᱚᱲᱟ ᱠᱚ, ᱨᱮᱭᱟᱲ ᱠᱟᱱᱟ ᱠᱤᱛᱟᱹ ᱠᱟᱹᱱᱦᱩ᱾ ᱨᱮᱭᱟᱲ ᱠᱟᱱᱟ ᱠᱤᱛᱟᱹ ᱠᱟᱹᱱᱦᱩ᱾ ᱠᱚᱲᱟ ᱠᱚ ᱡᱟᱦᱟᱸ ᱠᱚᱲᱟ ᱠᱚ, ᱟᱯᱮ ᱠᱚᱣᱟᱜ ᱡᱟᱹᱛᱤ ᱯᱟᱹᱨᱥᱤ ᱪᱮᱫ ᱛᱟᱯᱮ ᱡᱟᱦᱟᱸ ᱠᱚᱲᱟ ᱠᱚ᱾ ᱟᱞᱮ ᱠᱚᱣᱟᱜ ᱡᱟᱹᱛᱤ ᱯᱟᱹᱨᱥᱤ ᱵᱟᱲᱟᱭ ᱯᱮ ᱱᱟ ᱠᱩᱲᱤ ᱠᱚ, ᱠᱚᱪᱮ ᱠᱟᱬᱵᱟ ᱦᱮᱸᱥᱮᱞ ᱯᱟᱭᱲᱟ᱾ ᱟᱞᱮ ᱠᱚᱣᱟᱜ ᱡᱟᱹᱛᱤ ᱯᱟᱹᱨᱥᱤ ᱵᱟᱲᱟᱭ ᱯᱮ ᱱᱟ ᱠᱩᱲᱤ ᱠᱚ, ᱠᱚᱪᱮ ᱠᱟᱬᱵᱟ ᱦᱮᱸᱥᱮᱞ ᱯᱟᱭᱲᱟ᱾ ᱠᱚᱪᱮ ᱠᱟᱬᱵᱟ ᱦᱮᱸᱥᱮᱞ ᱯᱟᱭᱲᱟ᱾ ᱛᱟᱦᱞᱮ ᱡᱟᱹᱛᱤ ᱯᱟᱹᱨᱤᱥ ᱠᱚ ᱠᱩᱞᱤᱭᱮᱫ ᱠᱷᱟᱱ ᱫᱚ ᱡᱟᱹᱛᱤ ᱯᱟᱹᱨᱤᱥ ᱦᱟᱹᱴᱤᱧᱮᱱ ᱛᱟᱠᱚᱣᱟ᱾ ᱢᱟᱱᱣᱟ ᱯᱳᱭᱞᱳ ᱵᱟᱨᱭᱟ ᱯᱟᱹᱨᱤᱥ ᱠᱟᱱᱟ᱾ ᱠᱩᱲᱤ ᱠᱚᱣᱟᱜ ᱠᱚ ᱪᱮᱫ ᱵᱚᱱ ᱟᱸᱡᱚᱢ ᱠᱮᱫᱟ? ᱥᱮᱨᱮᱧ ᱪᱮᱫ ᱞᱟᱹᱭᱫᱟ? ᱨᱮᱭᱟᱲ ᱠᱟᱸᱰᱟ ᱠᱤᱛᱟᱹ ᱠᱟᱹᱰᱷᱩᱢ᱾ ᱱᱚᱣᱟ ᱫᱚ ᱜᱚᱜᱚ ᱠᱚᱣᱟᱜ ᱯᱟᱹᱨᱤᱥ ᱠᱟᱱᱟ᱾ ᱠᱚᱲᱟ ᱠᱚᱣᱟᱜ ᱪᱮᱫ ᱯᱟᱹᱨᱤᱥ ᱠᱟᱱᱟ? ᱠᱚᱪᱮ ᱠᱟᱬᱵᱟ ᱦᱮᱸᱥᱮᱞ ᱯᱟᱭᱲᱟ᱾ ᱚᱱᱛᱮ ᱯᱟᱹᱨᱤᱥ ᱟᱹᱣᱨᱤ ᱦᱟᱹᱴᱤᱧᱚᱜᱼᱟ᱾ ᱛᱟᱦᱞᱮ ᱡᱚᱠᱷᱚᱱ ᱡᱩᱫᱟᱹᱭᱮᱱ ᱛᱟᱠᱚᱣᱟ, ᱟᱫᱚ ᱢᱟᱨᱟᱝ ᱢᱟᱨᱟᱝ, ᱛᱟᱞᱟ ᱛᱟᱞᱟ, ᱥᱟᱡᱚ ᱥᱟᱡᱚ ᱱᱚᱝᱠᱟ ᱟᱵᱚ ᱢᱟᱹᱡᱽᱞᱟᱹ ᱜᱟᱹᱡᱽᱞᱟᱹ, ᱢᱟᱹᱡᱽᱞᱤ ᱜᱟᱹᱡᱽᱞᱤ ᱱᱚᱝᱠᱟ ᱟᱠᱚ ᱠᱚ ᱛᱷᱩᱛᱤ ᱠᱮᱫᱟ ᱠᱚ᱾ ᱦᱚᱯᱚᱱᱤᱡ ᱫᱚ ᱦᱚᱯᱚᱱ ᱜᱮ, ᱦᱩᱰᱤᱧ ᱜᱮ, ᱴᱤᱨᱟᱹ ᱜᱮ ᱠᱷᱟᱹᱛᱤᱨ ᱛᱮ ᱩᱱᱤ ᱫᱚ ᱛᱟᱦᱮᱸᱭᱮᱱᱟ, ᱫᱚᱦᱚ ᱠᱟᱫᱮᱭᱟ ᱠᱚ᱾ ᱛᱟᱦᱞᱮ ᱠᱚ ᱢᱮᱱ ᱠᱮᱫᱟ ᱠᱚ ᱡᱮ, "ᱪᱚᱞᱚ ᱟᱞᱮ ᱚᱲᱟᱜ, ᱟᱞᱮ ᱵᱟᱯᱞᱟᱜ ᱟᱠᱚ", ᱴᱷᱤᱠ ᱠᱮᱫᱟ ᱠᱚ᱾ ᱟᱵᱚᱣᱟᱜ ᱥᱮᱨᱮᱧ ᱨᱮ ᱢᱮᱱᱟᱜ, "ᱢᱚᱬᱮ ᱠᱚ ᱛᱩᱨᱩᱭ ᱠᱚ ᱦᱚᱨᱟᱭ ᱰᱟᱦᱟᱨᱟᱭ, ᱦᱚᱨ ᱰᱟᱦᱟᱨᱟᱭ᱾ ᱢᱟᱨᱟᱝ ᱵᱩᱨᱩ ᱡᱟᱦᱮᱨ ᱮᱨᱟ ᱥᱟᱹᱨᱟᱭ ᱥᱟᱹᱜᱩᱱᱟᱭ, ᱥᱟᱹᱨ ᱥᱟᱹᱜᱩᱱᱟᱭ᱾ ᱟᱹᱛᱩ ᱢᱟᱹᱡᱷᱤ ᱫᱤᱥᱚᱢ ᱵᱟᱵᱟ ᱥᱳᱭᱟᱭ ᱵᱩᱞᱟᱹᱣᱟᱭ, ᱥᱳᱭ ᱵᱩᱞᱟᱹᱣᱟᱭ᱾" ᱠᱟᱛᱷᱟ ᱦᱩᱭᱩᱜ ᱠᱟᱱᱟ, ᱡᱳᱲᱤ ᱩᱯᱚᱨ ᱢᱮ ᱢᱤᱞᱛᱟ ᱦᱟᱭ᱾ ᱫᱤᱠᱩ ᱠᱚ ᱞᱟᱹᱭᱟ, ᱡᱩᱲᱤ ᱫᱚ ᱪᱮᱛᱟᱱ ᱨᱮ ᱛᱮᱭᱟᱨᱚᱜᱼᱟ, ᱚᱱᱟ ᱥᱟᱨ ᱥᱟᱹᱜᱩᱱ ᱛᱟᱞᱟᱛᱮ ᱛᱮᱭᱟᱨᱚᱜᱼᱟ᱾ ᱥᱚᱝᱥᱟᱨ ᱫᱚ ᱤᱲᱤᱡ ᱪᱤᱠᱤᱡ ᱠᱩᱸᱭᱰᱤ ᱠᱚᱴᱮᱡ ᱫᱚ ᱵᱟᱝ ᱠᱟᱱᱟ᱾ ᱱᱚᱣᱟ ᱫᱚ ᱢᱤᱫᱴᱟᱝ ᱡᱳᱭᱵᱤᱠ ᱯᱨᱚᱠᱨᱤᱭᱟ ᱨᱮᱱᱟᱜ ᱢᱤᱫᱴᱟᱝ ᱫᱷᱚᱨᱢᱚ ᱫᱚ ᱵᱟᱝ ᱠᱟᱱᱟ᱾ ᱱᱚᱣᱟ ᱫᱚ ᱯᱚᱝᱲᱟ ᱯᱟᱨᱪᱟᱣ ᱨᱮᱱᱟᱜ ᱫᱷᱚᱨᱢᱤᱭᱚ ᱨᱟᱸᱫᱟ ᱨᱮᱱᱟᱜ ᱧᱩᱛᱩᱢ ᱦᱩᱭᱩᱜ ᱠᱟᱱᱟ ᱵᱟᱯᱞᱟ᱾ ᱵᱟᱵᱟ ᱦᱩᱭᱩᱜ ᱨᱮᱱᱟᱜ ᱯᱟᱞᱟ ᱜᱮ ᱵᱟᱯᱟᱞᱟ᱾ ᱥᱟᱫᱚᱢ ᱪᱮᱛᱟᱱ, ᱫᱟᱹᱲᱩᱣᱟᱹ ᱪᱮᱛᱟᱱ ᱨᱮ, ᱢᱟᱹᱱᱢᱤ ᱥᱟᱫᱚᱢ ᱨᱮ ᱢᱟᱨᱟᱝ ᱵᱩᱨᱩ ᱨᱩᱯ ᱨᱮ ᱟᱬᱜᱚ ᱟᱠᱟᱱᱟᱭ, ᱡᱟᱶᱟᱭ ᱟᱬᱜᱚ ᱟᱠᱟᱱᱟ᱾ ᱡᱟᱶᱟᱭ ᱨᱩᱯ ᱨᱮ ᱢᱟᱨᱟᱝ ᱵᱩᱨᱩᱭ ᱟᱬᱜᱚ ᱟᱠᱟᱱᱟᱭ, ᱡᱟᱦᱟᱸ ᱴᱷᱟᱹᱠᱩᱨᱟᱜ ᱯᱟᱴ ᱠᱟᱱᱟ᱾ ᱫᱟᱹᱲᱩᱣᱟᱹ ᱪᱮᱛᱟᱱ ᱨᱮ ᱴᱷᱟᱹᱠᱨᱟᱹᱱ ᱨᱩᱯ ᱨᱮ ᱡᱟᱦᱟᱸ ᱨᱮᱱᱟᱜ ᱯᱟᱴ ᱠᱟᱱᱟ, ᱵᱟᱹᱦᱩᱭ ᱠᱩᱲᱤ ᱟᱬᱜᱚ ᱟᱠᱟᱱᱟ᱾ ᱟᱨ ᱞᱩᱝᱛᱤ ᱨᱩᱯ ᱨᱮ ᱫᱷᱚᱨᱚᱢᱮ ᱟᱬᱜᱚ ᱟᱠᱟᱱᱟ, ᱵᱟᱯᱞᱟ ᱦᱩᱭᱩᱜ ᱠᱟᱱ ᱛᱟᱵᱚᱱᱟ᱾ ᱵᱟᱵᱟ ᱦᱩᱭᱩᱜ ᱠᱟᱱᱟ ᱯᱟᱞᱟ, ᱡᱟᱦᱟᱸ ᱯᱟᱞᱟ ᱤᱧ ᱴᱷᱮᱱ ᱪᱟᱞ ᱞᱮᱱᱟ, ᱤᱧ ᱵᱟᱵᱟ ᱥᱤᱸᱫᱩᱨ ᱥᱟᱠᱟᱢᱮ ᱪᱟᱞ ᱟᱹᱫᱤᱧ ᱛᱟᱦᱮᱱ, ᱢᱟ ᱵᱟᱹᱦᱩ ᱤᱛᱩᱫᱮᱢ᱾ ᱚᱱᱟ ᱪᱟᱞ ᱯᱟᱞᱟ ᱤᱧ ᱨᱮᱱ ᱜᱤᱫᱽᱨᱟᱹ ᱴᱷᱮᱱ ᱤᱧᱤᱧ ᱪᱟᱞ ᱨᱩᱣᱟᱹᱲ ᱮᱫᱟ᱾ ᱚᱱᱟ ᱵᱟᱵᱟ ᱨᱮᱱᱟᱜ ᱯᱟᱞᱟ, ᱚᱱᱟᱛᱮ ᱡᱚᱛᱚᱠᱷᱚᱱ ᱜᱤᱫᱽᱨᱟᱹ ᱵᱟᱹᱧ ᱵᱟᱹᱦᱩᱣᱟᱭ ᱠᱟᱱᱟ, ᱤᱧᱟᱹᱜ ᱡᱟᱦᱟᱸ ᱯᱟᱯ ᱵᱟᱹᱧ ᱠᱷᱚᱸᱰᱚᱱ ᱟᱠᱟᱫᱟ, ᱢᱟᱱᱮ ᱤᱧᱟᱹᱜ ᱨᱤᱱ ᱵᱟᱹᱧ ᱦᱟᱞᱟ ᱟᱠᱟᱱᱟ᱾ ᱵᱟᱵᱟ ᱦᱩᱭᱩᱜ ᱠᱟᱱᱟ ᱯᱟᱞᱟ ᱤᱧ ᱴᱷᱮᱱ ᱪᱟᱞ ᱟᱠᱟᱱᱟ, ᱟᱨ ᱤᱧ ᱡᱩᱫᱤ ᱜᱤᱫᱽᱨᱟᱹ ᱵᱟᱹᱧ ᱪᱟᱞ ᱟᱭᱟ, ᱛᱟᱦᱚᱞᱮ ᱪᱟᱞ ᱛᱟᱦᱮᱸ ᱤᱫᱤᱜ ᱜᱮᱭᱟ ᱛᱚ᱾ ᱛᱟᱦᱚᱞᱮ ᱩᱱᱠᱩ ᱮᱱᱦᱤᱞᱳᱜ ᱚᱱᱠᱟ ᱱᱩᱠᱩ ᱢᱟᱨᱟᱝ ᱢᱟᱨᱟᱝ ᱦᱩᱰᱤᱧ ᱦᱩᱭ ᱱᱟᱠᱚ᱾ ᱮᱱᱦᱤᱞᱳᱜ ᱡᱟᱦᱟᱸᱭ ᱡᱮᱞ ᱦᱚᱯᱚᱱᱮ ᱥᱮᱱ ᱞᱮᱱ ᱫᱚ, ᱛᱮᱦᱮᱧ ᱩᱱᱤᱜᱮ ᱵᱟᱹᱨᱭᱟᱹᱛ ᱪᱟᱹᱰᱤ ᱥᱩᱛᱩᱜ ᱠᱟᱛᱮᱫ ᱵᱟᱯᱞᱟᱜ ᱵᱚᱱ ᱥᱮᱱᱚᱜ ᱠᱟᱱᱟ᱾ ᱵᱟᱯᱞᱟ ᱦᱩᱭᱩᱜ ᱠᱟᱱᱟ ᱚᱠᱟᱨᱮ? ᱥᱮᱨᱢᱟᱯᱩᱨᱤ ᱨᱮ᱾ ᱫᱟᱹᱲᱩᱣᱟᱹ ᱪᱚᱴ ᱨᱮ ᱡᱟᱦᱮᱨ ᱮᱨᱟ ᱫᱟᱹᱲᱩᱣᱟᱹᱭ ᱮᱢ ᱟᱠᱟᱱᱟ, ᱴᱷᱟᱹᱠᱨᱟᱹᱱ ᱟᱭᱳ ᱟᱬᱜᱚ ᱟᱠᱟᱱᱟ, ᱱᱩᱭ ᱜᱮ ᱯᱚᱝᱲᱟᱭ ᱯᱟᱨᱪᱟᱣ ᱠᱚᱣᱟ᱾ ᱟᱨ ᱢᱟᱹᱱᱢᱤᱭᱟᱜ ᱥᱟᱫᱚᱢ ᱨᱮ ᱵᱚᱝᱥᱚ ᱨᱮ ᱡᱟᱦᱟᱸᱭ ᱡᱟᱶᱟᱭ ᱛᱮᱧᱟᱝ ᱢᱮᱱᱟᱭ ᱫᱚ, ᱩᱱᱤ ᱨᱮ ᱡᱟᱶᱟᱭ ᱨᱩᱯ ᱨᱮ ᱢᱟᱨᱟᱝ ᱵᱩᱨᱩᱭ ᱟᱬᱜᱚ ᱟᱠᱟᱱᱟ, ᱡᱟᱦᱟᱸ ᱴᱷᱟᱹᱠᱩᱨᱟᱜ ᱯᱟᱴᱟ ᱠᱟᱱᱟ᱾ ᱱᱩᱠᱤᱱ ᱥᱚᱸᱜᱮ ᱞᱩᱝᱛᱤᱭᱮ ᱜᱚᱲᱚ ᱟᱠᱟᱱᱟ᱾ ᱡᱟᱦᱟᱸᱭ ᱞᱩᱝᱛᱤ ᱞᱚᱝᱛᱟ ᱢᱮᱱ ᱵᱷᱟᱹᱴᱠᱩ ᱢᱮᱱᱟᱭ ᱛᱟᱵᱚᱱ ᱫᱚ, ᱫᱮᱥ ᱜᱩᱱ ᱨᱮ ᱡᱟᱦᱟᱸ ᱵᱚᱱ ᱦᱟᱱᱛᱮ ᱱᱟᱛᱮ ᱵᱚᱱ ᱢᱮᱱ ᱨᱮᱦᱚᱸ ᱩᱱᱤ ᱢᱮᱱᱟᱭᱟ᱾ ᱚᱱᱟ ᱠᱟᱛᱮ ᱱᱚᱣᱟ ᱟᱵᱚᱣᱟᱜ ᱠᱟᱹᱢᱤ ᱦᱚᱨᱟ ᱵᱟᱯᱞᱟ ᱥᱮᱨᱢᱟᱯᱩᱨᱤ ᱨᱮ ᱦᱩᱭᱩᱜ ᱠᱟᱱᱟ, ᱥᱤᱸᱫᱽᱨᱟᱹ ᱫᱟᱱ ᱦᱩᱭᱩᱜ ᱠᱟᱱᱟ᱾ ᱵᱮᱲᱟ ᱨᱟᱠᱟᱵ ᱫᱮᱞᱟ ᱫᱮᱞᱤ᱾ ᱪᱮᱫᱟᱜ? ᱟᱵᱚᱨᱮᱱ ᱡᱟᱦᱟᱸ ᱩᱱᱠᱩ ᱠᱚ ᱞᱩᱠᱟᱜᱩᱴᱤ ᱠᱚ ᱠᱷᱮᱞ ᱠᱮᱫᱟ, ᱠᱷᱮᱞ ᱠᱟᱛᱮ ᱠᱩᱲᱤ ᱠᱚᱠᱚ ᱦᱟᱹᱨᱩ ᱞᱮᱱᱟ, ᱛᱟᱦᱞᱮ ᱠᱚᱲᱟ ᱠᱚᱠᱚ ᱡᱤᱛᱠᱟᱹᱨ ᱮᱱᱟ᱾ ᱠᱟᱛᱷᱟ ᱛᱟᱦᱮᱸ ᱠᱟᱱᱟ, ᱡᱟᱦᱟᱸᱭ ᱠᱚ ᱡᱤᱛᱠᱟᱹᱨᱚᱜᱼᱟ ᱚᱱᱛᱮ ᱥᱮᱱᱚᱜ ᱟᱵᱚᱱ, ᱡᱩᱫᱤ ᱠᱩᱲᱤ ᱠᱚᱠᱚ ᱡᱤᱛᱠᱟᱹᱨᱚᱜᱼᱟ ᱠᱩᱲᱤ ᱥᱮᱫ ᱵᱚᱱ ᱪᱟᱞᱟᱜᱼᱟ᱾ ᱛᱟᱦᱞᱮ ᱠᱚᱲᱟ ᱠᱚᱠᱚ ᱡᱤᱛᱠᱟᱹᱨ ᱮᱱ ᱠᱷᱟᱱ ᱩᱱᱠᱩ ᱠᱩᱲᱤ ᱜᱤᱫᱽᱨᱟᱹ ᱠᱚ ᱠᱚᱲᱟ ᱥᱮᱱ ᱠᱚ ᱠᱷᱟᱸᱰᱮᱨᱟ ᱵᱤᱨ ᱛᱮᱠᱚ ᱪᱟᱞᱟᱜ ᱠᱟᱱᱟ᱾ ᱟᱵᱚ ᱵᱟᱯᱞᱟ ᱨᱮᱠᱚ ᱥᱮᱨᱮᱧᱟ, "ᱥᱮᱸᱫᱽᱨᱟ ᱠᱚᱫᱚ ᱱᱟᱭᱚ ᱥᱮᱸᱫᱽᱨᱟ ᱠᱚᱫᱚ, ᱠᱷᱟᱸᱰᱮᱨᱟ ᱵᱤᱨ ᱨᱮ ᱥᱮᱸᱫᱽᱨᱟ ᱠᱚᱫᱚ, ᱠᱟᱨᱮᱠᱟ ᱠᱚᱫᱚ ᱱᱟᱭᱚ ᱠᱟᱨᱮᱠᱟ ᱠᱚᱫᱚ, ᱥᱩᱲᱩ ᱠᱩᱡ ᱵᱤᱨ ᱨᱮᱱ ᱠᱟᱨᱮᱠᱟ ᱠᱚᱫᱚ, ᱟᱜᱼᱥᱟᱨ ᱠᱟᱹᱯᱤ ᱫᱚᱠᱚ ᱴᱮᱸᱰᱟᱨ ᱠᱮᱫᱟ, ᱞᱚᱣᱟ ᱵᱤᱞᱤ ᱫᱚᱠᱚ ᱡᱚᱡᱚᱢ ᱠᱟᱱᱟ᱾" ᱚᱱᱟ ᱞᱚᱣᱟ ᱯᱟᱠᱟᱲᱮ ᱫᱟᱨᱮ ᱵᱩᱴᱟᱹ ᱨᱮᱠᱚ ᱠᱷᱮᱞᱳᱜ ᱠᱟᱱ ᱛᱟᱦᱮᱸᱫ᱾ ᱟᱨ ᱯᱟᱞᱮ ᱱᱚᱝᱠᱟ ᱠᱟᱛᱷᱟ ᱢᱮᱱᱟᱜ ᱛᱟᱵᱚᱱᱟ᱾ ᱛᱟᱦᱞᱮ ᱚᱱᱮ ᱠᱩᱲᱤ ᱥᱮᱫ ᱠᱚ ᱪᱟᱞᱟᱜ ᱠᱟᱱᱟ, ᱩᱱ ᱥᱚᱢᱚᱭ ᱥᱮᱨᱢᱟ ᱯᱩᱨᱤ ᱠᱷᱚᱱ ᱞᱤᱴᱟᱹ ᱦᱮᱡ ᱮᱱᱟ᱾ ᱯᱤᱞᱪᱩ ᱦᱟᱲᱟᱢ ᱯᱤᱞᱪᱩ ᱵᱩᱲᱦᱤ ᱟᱹᱠᱤᱱᱟᱜ ᱠᱟᱹᱭᱡᱟᱹ ᱠᱷᱟᱹᱯᱟᱹᱨᱤ ᱵᱟᱹᱜᱤ ᱠᱟᱛᱮ ᱜᱤᱫᱽᱨᱟᱹ ᱠᱚ ᱟᱫ ᱟᱠᱟᱱᱟ, ᱯᱟᱸᱡᱟ ᱠᱤᱱ ᱥᱮᱱᱚᱜ ᱠᱟᱱᱟ᱾ ᱟᱹᱠᱤᱱᱟᱜ ᱡᱟᱦᱟᱸ ᱴᱷᱟᱶ ᱢᱮᱱᱟᱜ ᱫᱚ, ᱦᱤᱦᱤᱲᱤ ᱯᱤᱯᱤᱲᱤ ᱠᱤᱱ ᱛᱟᱦᱮᱸ ᱠᱟᱱ ᱫᱚ, ᱚᱸᱰᱮ ᱥᱮᱱ ᱠᱟᱛᱮ ᱠᱤᱱ ᱧᱟᱢ ᱠᱮᱫ ᱠᱚᱣᱟ᱾ ᱞᱤᱴᱟᱹᱭ ᱢᱮᱱ ᱠᱮᱫᱟ, "ᱵᱟᱝ ᱵᱟᱹᱲᱤᱡ ᱟᱠᱟᱱᱟ, ᱪᱚᱞᱚ ᱫᱟᱨᱟᱢ ᱤᱫᱤ ᱠᱤᱱ ᱠᱚᱵᱮᱱ᱾ ᱥᱮᱨᱢᱟ ᱯᱩᱨᱤ ᱫᱮᱵᱟᱞᱳᱠ ᱠᱚ ᱵᱟᱯᱞᱟᱜ ᱠᱟᱱᱟ, ᱵᱟᱯᱞᱟ ᱠᱟᱠᱚᱣᱟ ᱵᱚᱱ᱾ ᱱᱩᱭ ᱦᱩᱰᱤᱧ ᱢᱟᱹᱭ, ᱱᱩᱭ ᱛᱤᱛᱨᱤ ᱠᱩᱲᱤ ᱨᱮᱱᱟᱜ ᱮᱱᱦᱤᱞᱳᱜ, ᱚᱱᱟᱛᱮ ᱩᱱᱤ ᱫᱚ ᱵᱚᱸᱜᱟ ᱠᱩᱲᱤ ᱠᱟᱱᱟᱭ᱾" ᱥᱮᱨᱢᱟ ᱯᱩᱨᱤ ᱠᱷᱚᱱ ᱟᱨ ᱢᱤᱫᱴᱟᱝ ᱞᱤᱴᱟᱹ ᱵᱚᱸᱜᱟ ᱠᱩᱲᱤ ᱟᱹᱜᱩ ᱠᱮᱫᱮᱭᱟ᱾ ᱱᱩᱭ ᱦᱚᱯᱚᱱ ᱢᱟᱹᱭ ᱯᱩᱸᱲᱜᱤ ᱛᱮ ᱟᱨ ᱵᱚᱸᱜᱟ ᱠᱩᱲᱤ ᱟᱹᱜᱩ ᱠᱟᱛᱮ ᱛᱤᱛᱨᱤ ᱠᱩᱲᱤ ᱛᱮ ᱥᱩᱱᱩᱢ ᱥᱟᱥᱟᱝ ᱚᱡᱚᱜ ᱦᱩᱭ ᱠᱟᱱᱟ᱾ ᱚᱱᱟᱛᱮ ᱟᱵᱚᱨᱮᱱ ᱛᱤᱛᱨᱤ ᱠᱩᱲᱤ ᱫᱚ ᱟᱹᱰᱤ ᱱᱤᱪᱚᱨ ᱟᱨ ᱰᱟᱺᱜᱩᱣᱟᱹ ᱢᱟᱹᱭ ᱠᱟᱱᱟᱭ᱾ ᱟᱵᱚ ᱡᱟᱦᱟᱸ ᱦᱟᱨᱟ ᱜᱟᱱ ᱟᱠᱟᱱ ᱠᱚᱫᱚ, ᱟᱵᱚ ᱫᱚ ᱚᱱᱟ ᱛᱤᱛᱨᱤ ᱠᱩᱲᱤ ᱫᱚ ᱵᱟᱭ ᱜᱟᱱᱚᱜᱼᱟ᱾ ᱡᱟᱦᱟᱸ ᱦᱟᱨᱟ ᱟᱠᱟᱱᱟᱭ, ᱡᱩᱣᱟᱹᱱ ᱟᱠᱟᱱ, ᱩᱱᱤ ᱫᱚ ᱞᱩᱝᱛᱤ ᱥᱮ ᱞᱩᱝᱛᱟ ᱵᱟᱭ ᱜᱟᱱᱚᱜᱼᱟ᱾ ᱪᱮᱫᱟᱜ? ᱟᱵᱚᱨᱮᱱ ᱱᱩᱠᱩ ᱵᱚᱸᱜᱟ ᱠᱚᱫᱚ, ᱫᱤᱥᱚᱢ ᱵᱚᱸᱜᱟ ᱫᱚ ᱰᱤᱸᱜᱤ ᱰᱟᱺᱜᱩᱣᱟᱹ ᱜᱮᱭᱟ ᱠᱚ᱾ ᱱᱩᱠᱩ ᱠᱚ ᱰᱤᱸᱜᱤ ᱰᱟᱺᱜᱩᱣᱟᱹ ᱠᱷᱟᱹᱛᱤᱨ ᱛᱮ ᱚᱱᱟ ᱨᱮᱜᱮ ᱥᱟᱹᱜᱩᱱ ᱠᱟᱹᱢᱤ ᱨᱮ ᱱᱩᱠᱩ ᱠᱟᱱ ᱛᱟᱵᱚᱱᱟ ᱠᱚ᱾ ᱟᱵᱚ ᱡᱮ ᱛᱤᱛᱨᱤ ᱠᱩᱲᱤ ᱡᱮᱢᱚᱱ ᱰᱟᱺᱜᱩᱣᱟᱹ ᱠᱩᱲᱤ ᱜᱤᱫᱽᱨᱟᱹ ᱠᱟᱱᱟ ᱠᱤᱱ, ᱞᱩᱝᱛᱤ ᱰᱟᱺᱜᱩᱣᱟᱹ ᱠᱩᱲᱤ ᱜᱤᱫᱽᱨᱟᱹ ᱠᱟᱱᱟᱭ, ᱞᱩᱝᱛᱟ ᱰᱟᱺᱜᱩᱣᱟᱹ ᱠᱩᱲᱤ ᱜᱤᱫᱽᱨᱟᱹ ᱠᱟᱱᱟᱭ᱾ ᱟᱵᱚ ᱥᱟᱹᱜᱩᱱ ᱴᱷᱤᱞᱤ ᱜᱚᱜ ᱠᱤᱱ ᱠᱟᱹᱨᱢᱩ ᱫᱷᱟᱹᱨᱢᱟᱹ ᱰᱟᱺᱜᱩᱣᱟᱹ ᱠᱚᱲᱟ ᱠᱟᱱᱟ ᱠᱤᱱ, ᱰᱟᱺᱜᱩᱣᱟᱹ ᱜᱤᱫᱽᱨᱟᱹ᱾ ᱠᱟᱨᱟᱢ ᱨᱮᱱ, ᱟᱵᱚ ᱡᱟᱦᱮᱨ ᱛᱷᱟᱱ ᱨᱮᱱᱟᱜ ᱥᱟᱹᱜᱩᱱ ᱴᱷᱤᱞᱤ ᱜᱚᱜ ᱨᱮᱱ ᱰᱟᱺᱜᱩᱣᱟᱹ ᱜᱤᱫᱽᱨᱟᱹ ᱠᱟᱱᱟ ᱠᱚ᱾ ᱟᱵᱚ ᱱᱩᱠᱩ ᱠᱚ ᱥᱟᱹᱜᱩᱱ ᱠᱷᱟᱹᱛᱤᱨ ᱛᱮ ᱵᱤᱥᱥᱚ ᱫᱚᱨᱵᱟᱨ ᱨᱮ ᱡᱚᱠᱷᱚᱱ ᱠᱨᱤᱠᱮᱴ ᱠᱷᱮᱞᱟ ᱦᱩᱭᱩᱜᱼᱟ, ᱯᱷᱩᱴᱵᱚᱞ ᱠᱷᱮᱞᱟ ᱦᱩᱭᱩᱜᱼᱟ, ᱢᱤᱫᱴᱟᱝ ᱢᱤᱫᱴᱟᱝ ᱯᱞᱮᱭᱟᱨ ᱰᱟᱺᱜᱩᱣᱟᱹ ᱜᱤᱫᱽᱨᱟᱹ, ᱠᱚᱲᱟ ᱜᱤᱫᱽᱨᱟᱹ, ᱠᱩᱲᱤ ᱜᱤᱫᱽᱨᱟᱹ ᱥᱟᱵ ᱠᱟᱛᱮ ᱢᱟᱴᱷ ᱛᱮᱠᱚ ᱟᱬᱜᱚᱱᱟ᱾ ᱪᱮᱫᱟᱜ? ᱱᱩᱠᱩ ᱠᱚ ᱥᱟᱹᱜᱩᱱᱟ᱾ ᱱᱚᱣᱟ ᱨᱮᱱᱟᱜ ᱢᱤᱛᱷᱳᱞᱚᱡᱤ ᱚᱠᱚᱭ ᱴᱷᱮᱱ ᱢᱮᱱᱟᱜᱼᱟ? ᱟᱵᱚ ᱴᱷᱮᱱ ᱢᱮᱱᱟᱜᱼᱟ᱾ ᱥᱟᱹᱨᱤ ᱫᱷᱚᱨᱚᱢ ᱨᱮ, ᱟᱵᱚ ᱡᱤᱣᱤ ᱫᱷᱚᱨᱚᱢ ᱨᱮ, ᱡᱤᱣᱤ ᱨᱩᱯ ᱨᱮ ᱟᱨᱟᱫᱷᱚᱱ ᱢᱮᱱᱟᱜ ᱵᱚᱱ ᱫᱚ, ᱱᱚᱰᱮ ᱢᱮᱱᱟᱜᱼᱟ᱾ ᱛᱟᱦᱞᱮ ᱚᱱᱟ ᱵᱟᱯᱞᱟ ᱮᱱ ᱦᱤᱞᱳᱜ ᱚᱱᱟ ᱠᱩᱞᱦᱤ ᱠᱩᱞᱦᱤ ᱠᱷᱚᱱ ᱠᱚ ᱫᱟᱨᱟᱢ ᱤᱫᱤ ᱞᱮᱫ ᱠᱚ ᱠᱷᱟᱹᱛᱤᱨ ᱛᱮ ᱟᱵᱚ ᱚᱲᱟᱜ ᱠᱷᱚᱱ ᱵᱟᱹᱦᱩ ᱟᱹᱜᱩ ᱠᱟᱛᱮ ᱠᱩᱞᱦᱤ ᱢᱩᱪᱟᱹᱫ ᱨᱮᱜᱮ ᱵᱚᱱ ᱫᱩᱲᱩᱵᱮᱭᱟ᱾ ᱩᱱᱟᱹᱜ ᱵᱚᱱ ᱟᱱᱰᱮᱞ ᱟᱠᱟᱱᱟ, ᱩᱱᱟᱹᱜ ᱴᱟᱠᱟ ᱯᱚᱭᱥᱟ ᱦᱩᱭ ᱠᱟᱱ ᱛᱟᱵᱚᱱᱟ, ᱜᱮᱞᱵᱟᱨ ᱪᱩᱲᱤ ᱵᱚᱱ ᱫᱟᱬᱟᱱ ᱟᱠᱟᱫ ᱨᱮᱦᱚᱸ ᱥᱚᱡᱷᱮ ᱢᱚᱡᱷᱮ ᱵᱟᱹᱦᱩ ᱚᱲᱟᱜ ᱨᱮ ᱵᱟᱵᱚᱱ ᱤᱫᱤ ᱫᱟᱲᱮᱭᱟᱭᱟ᱾ ᱚᱸᱰᱮ ᱠᱷᱚᱱᱟᱜ ᱫᱟᱨᱟᱢ ᱠᱟᱛᱮ ᱟᱹᱜᱩᱭᱟ᱾ ᱚᱠᱚᱭ ᱟᱹᱜᱩᱭᱟ? ᱜᱚᱜᱚᱭ ᱟᱹᱜᱩ ᱠᱤᱱᱟ, ᱭᱩ ᱠᱟᱱᱟᱭ᱾ ᱜᱚᱜᱚ ᱜᱮ ᱱᱚᱣᱟ ᱨᱮᱱ ᱫᱚ ᱚᱲᱟᱜ ᱨᱮ ᱢᱟᱨᱛᱮ ᱠᱟᱱ, ᱱᱩᱭ ᱫᱟᱨᱟᱢ ᱟᱹᱜᱩ ᱠᱤᱱᱟ᱾ ᱟᱨᱚ ᱜᱚᱜᱚ ᱠᱚᱠᱚ ᱫᱟᱨᱟᱢ ᱟᱹᱜᱩ ᱠᱚᱣᱟ, ᱮᱱᱮᱡ ᱠᱟᱛᱮ ᱠᱚ ᱫᱟᱨᱟᱢ ᱟᱹᱜᱩ ᱠᱚᱣᱟ, ᱡᱟᱸᱜᱟ ᱫᱟᱜ ᱠᱤᱱᱟ ᱠᱚ, ᱟᱡᱚ ᱠᱤᱱᱟ ᱠᱚ, ᱪᱩᱢᱟᱹᱲᱟ ᱠᱤᱱᱟ ᱠᱚ᱾ ᱛᱟᱦᱞᱮ ᱚᱱᱟ ᱩᱱᱤ ᱮᱱᱦᱤᱞᱳᱜ ᱚᱱᱟ ᱦᱳᱭ, ᱱᱚᱣᱟ ᱦᱩᱭ ᱠᱟᱱᱟ᱾ ᱠᱩᱲᱤ ᱜᱤᱫᱽᱨᱟᱹ ᱮᱱᱦᱤᱞᱳᱜ ᱠᱚ ᱦᱟᱹᱨᱩ ᱞᱮᱱ ᱠᱷᱟᱹᱛᱤᱨ ᱛᱮ ᱜᱚᱜᱚ ᱠᱚᱵᱚᱱ ᱵᱟᱯᱞᱟ ᱟᱹᱜᱩᱭᱮᱫ ᱠᱚᱣᱟ ᱚᱲᱟᱜ ᱛᱮ᱾ ᱵᱟᱠᱷᱟᱱ ᱫᱚ ᱜᱚᱜᱚ ᱜᱮ ᱟᱵᱚ ᱥᱚᱝᱥᱟᱨ ᱨᱮᱱᱟᱜ ᱡᱚᱛᱚ ᱠᱷᱚᱱᱟᱜ ᱰᱷᱮᱨ ᱰᱟᱹᱲᱮ ᱫᱚᱠᱚ ᱜᱚᱜ ᱟᱠᱟᱫᱟ᱾ ᱛᱚ ᱟᱵᱚ ᱫᱚ ᱥᱚᱝᱥᱟᱨ ᱫᱚ ᱠᱚᱲᱟ ᱠᱚᱫᱚ ᱪᱮᱫ ᱮᱢ ᱪᱤᱠᱟᱹᱭᱮᱫᱟ? ᱴᱷᱤᱭᱟᱹ ᱴᱷᱤᱭᱟᱹ ᱱᱟᱦᱮᱞ ᱮᱢ ᱥᱤ ᱵᱟᱲᱟᱭᱮᱫᱟ, ᱚᱠᱟᱨᱮ ᱦᱟᱺᱰᱤ ᱯᱟᱹᱣᱨᱟᱹ ᱦᱟᱱᱟᱢ ᱥᱮᱸᱫᱽᱨᱟ ᱟᱹᱪᱩᱨᱮᱫᱟ᱾ ᱥᱚᱝᱥᱟᱨ ᱨᱮᱱᱟᱜ ᱴᱳᱴᱟᱞ ᱰᱟᱹᱲᱮ ᱫᱚ ᱜᱚᱜᱚ ᱠᱚᱠᱚ ᱚᱨ ᱟᱠᱟᱫᱟ᱾ ᱥᱚᱢᱟᱡᱽ ᱛᱟᱢ, ᱫᱷᱚᱨᱚᱢ ᱛᱟᱢ ᱩᱱᱠᱩ ᱴᱷᱮᱱ ᱢᱮᱱᱟᱜᱼᱟ᱾ ᱜᱚᱜᱚ ᱴᱷᱤᱠᱮ ᱵᱩᱡᱟ ᱡᱮ ᱱᱩᱭ ᱟᱡᱨᱮᱱ ᱜᱤᱫᱽᱨᱟᱹᱭ ᱵᱟᱹᱲᱤᱡᱚᱜ ᱠᱟᱱᱟ ᱥᱮ ᱵᱷᱟᱹᱜᱤ ᱛᱟᱦᱮᱱ ᱠᱟᱱᱟ, ᱵᱟᱵᱟ ᱢᱟ ᱵᱟᱭ ᱵᱩᱡᱽ᱾ ᱛᱟᱦᱞᱮ ᱚᱱᱟᱛᱮ ᱟᱵᱚ ᱜᱚᱜᱚ ᱮᱱᱦᱤᱞᱳᱜ ᱵᱚᱱ ᱫᱟᱨᱟᱢ ᱟᱹᱜᱩ ᱠᱚᱣᱟ᱾